ᱟᱹᱰᱤ ᱪᱮᱦᱨᱟ ᱛᱟᱨᱟᱥ ᱵᱟᱡᱟᱣ ᱠᱟᱱᱟ ᱟᱨ ᱦᱟᱞᱠᱟ ᱦᱟᱞᱠᱟ ᱨᱟᱵᱟᱝ ᱠᱟᱱᱟ᱾ ᱟᱨ ᱱᱚᱣᱟ ᱮᱴᱟᱜᱟᱜ ᱞᱩᱜᱽᱲᱤ ᱦᱚᱨᱚᱜ ᱠᱤᱧ ᱥᱮ, ᱱᱤᱛᱚᱜ ᱤᱧ ᱢᱤᱫᱴᱤᱡ ᱠᱟᱹᱢᱤ ᱞᱟᱜᱟᱱᱤᱧ᱾ ᱱᱚᱛᱮ ᱧᱮᱞ ᱫᱟᱲᱮᱭᱟᱜ ᱠᱟᱱᱟ ᱯᱮ, ᱱᱚᱜᱼᱚᱭ ᱠᱟᱞᱟᱨ ᱞᱟᱜᱟᱜ ᱠᱟᱱᱟ ᱱᱚᱛᱮ ᱥᱮ, ᱱᱚᱜᱼᱚᱭ ᱪᱮᱛᱟᱱ ᱦᱩᱭ ᱟᱠᱟᱱᱟ, ᱚᱱᱟ ᱪᱮᱛᱟᱱ ᱯᱟᱥᱴᱟ ᱦᱩᱭ ᱟᱠᱟᱱᱟ᱾ ᱟᱨ ᱱᱚᱛᱮ ᱵᱟᱹᱠᱤ ᱢᱮᱱᱟᱜᱼᱟ, ᱵᱚᱰᱟᱨ ᱦᱩᱭ ᱟᱠᱟᱱᱟ ᱱᱚᱛᱮ᱾ ᱞᱟᱭᱴᱤᱝ ᱰᱟᱨᱠ ᱠᱟᱞᱟᱨ ᱫᱚ ᱵᱟᱭ ᱧᱮᱞᱚᱜ ᱠᱟᱱᱟ, ᱞᱟᱭᱤᱴ ᱠᱟᱞᱟᱨ ᱜᱮ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱯᱮ᱾ ᱛᱚ ᱱᱚᱛᱮ ᱫᱚ ᱢᱤᱫᱴᱤᱡ ᱵᱟᱹᱵᱩ ᱦᱚᱲ ᱤᱭᱟᱹᱭᱮᱫᱼᱟ ᱟᱨ ᱤᱧ ᱫᱚ ᱵᱷᱤᱛᱤᱨ ᱥᱮᱫ ᱤᱧ ᱠᱚᱨᱟᱣ᱾ ᱥᱟᱱᱟᱢ ᱠᱚᱜᱮ ᱡᱚᱦᱟᱨ᱾ ᱟᱹᱰᱤ ᱫᱤᱱ ᱠᱮ ᱵᱟᱫ ᱥᱮᱛᱟᱜ ᱥᱮᱛᱟᱜ ᱨᱮ ᱦᱮᱸᱥᱮ, ᱟᱨ ᱱᱤᱛᱚᱜ ᱠᱟᱹᱢᱤ ᱪᱟᱵᱟ ᱠᱮᱫ ᱟᱹᱧ ᱦᱮᱸᱥᱮ, ᱟᱨ ᱛᱮᱦᱮᱧ ᱠᱷᱚᱡᱟᱜ ᱵᱞᱚᱜ ᱥᱴᱟᱨᱴ ᱟᱹᱧ ᱢᱮᱱ, ᱟᱹᱰᱤ ᱫᱤᱱ ᱠᱷᱚᱡᱟᱜ ᱵᱟᱹᱧ ᱠᱚᱨᱟᱣ ᱟᱠᱟᱫ ᱥᱮ, ᱢᱮᱱᱠᱷᱟᱱ ᱫᱚ ᱵᱟᱵᱟ ᱵᱚᱸᱜᱟ ᱯᱚᱨᱮ ᱛᱚ ᱵᱞᱚᱜ ᱦᱚᱸ ᱩᱱᱟᱹᱜ ᱵᱮᱥ ᱴᱷᱤᱠ ᱵᱟᱹᱧ ᱠᱚᱨᱟᱣᱮᱫᱼᱟ ᱦᱮᱸᱥᱮ᱾ ᱟᱨ ᱩᱥᱠᱮ ᱦᱩᱭᱮᱱᱟ, ᱵᱷᱟᱸᱰᱟᱱ ᱠᱚ ᱩᱢ ᱮᱱᱟᱞᱮ, ᱟᱨ ᱡᱚᱞᱫᱤ ᱜᱮ ᱩᱢ ᱮᱱᱟᱞᱮ ᱥᱮ ᱵᱷᱟᱸᱰᱟᱱ ᱠᱚ ᱦᱮᱸᱥᱮ᱾ ᱛᱤᱱᱟᱹᱜ ᱫᱤᱱ ᱫᱚᱦᱚ ᱠᱟᱜ ᱟᱢ, ᱚᱱᱟ ᱞᱟᱹᱜᱤᱫ ᱡᱚᱞᱫᱤ ᱜᱮ ᱩᱢ ᱮᱱᱟᱞᱮ, ᱩᱢ ᱮᱱᱟ ᱵᱮᱥ ᱜᱮ᱾ ᱟᱨ ᱱᱤᱛᱚᱜ ᱯᱟᱨᱟᱵᱽ ᱦᱚᱸ ᱥᱮᱴᱮᱨ ᱦᱤᱡᱩᱜ ᱠᱟᱱᱟ, ᱡᱟᱦᱟᱸ ᱞᱟᱹᱭ ᱠᱚ ᱟᱹᱰᱤ ᱢᱟᱨᱟᱝ ᱦᱟᱹᱛᱤ ᱞᱮᱠᱟᱱ ᱯᱟᱨᱟᱵᱽ, ᱥᱚᱨᱦᱟᱭ ᱯᱟᱨᱟᱵᱽ᱾ ᱛᱚ ᱚᱱᱟ ᱠᱚᱨᱮᱱᱟᱜ ᱜᱮ ᱠᱟᱹᱴᱤᱡ ᱛᱮᱭᱟᱨᱤ ᱦᱩᱭᱩᱜ ᱠᱟᱱᱟ᱾ ᱛᱚ ᱪᱮᱫ ᱞᱮ ᱢᱮᱱᱟ, ᱢᱟᱲᱟᱝ ᱞᱮᱠᱟ ᱫᱚ ᱩᱱᱟᱹᱜ ᱵᱮᱥ ᱴᱷᱤᱠ ᱫᱚ ᱱᱮᱥᱟᱜ ᱫᱚ ᱵᱟᱝ ᱦᱩᱭᱩᱜᱼᱟ ᱯᱟᱞᱮ ᱱᱟᱜ᱾ ᱠᱤᱪᱷᱩ ᱫᱤᱱ ᱜᱮ ᱦᱩᱭ ᱟᱠᱟᱱᱟ, ᱥᱟᱞ ᱵᱷᱳᱨ ᱟᱹᱣᱨᱤ ᱦᱩᱭᱩᱜᱼᱟ, ᱢᱮᱱᱠᱷᱟᱱ ᱫᱚ 5 ᱢᱟᱥ ᱦᱚᱸ ᱦᱩᱭᱩᱜ ᱞᱟᱜᱟᱫ ᱱᱟᱜ, 4 ᱢᱟᱹᱦᱱᱟᱹ ᱦᱩᱭᱮᱱᱟ ᱱᱟᱜ ᱢᱚᱴᱟᱢᱩᱴᱤ᱾ ᱛᱚ 5 ᱢᱟᱹᱦᱱᱟᱹ ᱟᱹᱣᱨᱤ ᱦᱩᱭᱩᱜᱼᱟ ᱦᱮᱸ ᱥᱮ᱾ ᱟᱨ ᱥᱟᱞ ᱵᱷᱳᱨ ᱫᱷᱟᱹᱵᱤᱡ ᱫᱚ ᱱᱚᱝᱠᱟ ᱜᱮ ᱛᱟᱦᱮᱸ ᱦᱩᱭᱩᱜᱼᱟ᱾ ᱟᱨ ᱩᱥᱠᱮ ᱵᱟᱫ ᱟᱨ ᱚᱱᱠᱟ ᱨᱟᱹᱥᱠᱟᱹ ᱢᱟ ᱵᱟᱝ ᱵᱩᱡᱷᱟᱹᱜ ᱠᱟᱱᱟ, ᱪᱤᱠᱟᱹᱢ᱾ ᱛᱚ ᱮᱱᱛᱮ ᱨᱮᱦᱚᱸ ᱠᱚᱲᱟ ᱠᱩᱲᱤ ᱢᱟ ᱦᱩᱭᱩᱜ ᱜᱮᱭᱟ ᱵᱚᱸᱜᱟ ᱵᱩᱨᱩ ᱞᱟᱹᱜᱤᱫ ᱫᱚ, ᱦᱮᱸ ᱥᱮ᱾ ᱟᱨ ᱢᱤᱫᱴᱤᱡ ᱠᱟᱛᱷᱟ ᱩᱭᱦᱟᱹᱨ ᱢᱟ ᱦᱤᱡᱩᱜ ᱠᱟᱱ ᱜᱮᱭᱟ, ᱦᱮᱸ ᱥᱮ, ᱟᱨ ᱪᱤᱠᱟᱹᱭᱟᱵᱚᱱ, ᱩᱱᱟᱹᱜ ᱞᱟᱜᱮ ᱵᱟᱹᱜᱤᱭᱟᱜ ᱞᱮᱭᱟᱭ, ᱦᱮᱸ ᱥᱮ᱾ ᱟᱨ ᱪᱤᱠᱟᱹᱱ ᱦᱩᱭ ᱩᱛᱟᱹᱨ ᱮᱱᱟ, ᱪᱤᱠᱟᱹ ᱫᱟᱲᱮᱭᱟᱜᱼᱟ ᱵᱚᱱ? ᱚᱱᱟ ᱫᱚ ᱵᱟᱵᱚ ᱨᱩᱠᱟᱹᱣ ᱫᱟᱲᱮᱭᱟᱜᱼᱟ᱾ ᱪᱮᱥᱴᱟ ᱢᱟ ᱟᱹᱰᱤ ᱜᱟᱱ ᱞᱮ ᱪᱮᱥᱴᱟ ᱠᱟᱜᱼᱟ, ᱵᱮᱥᱤ ᱚᱱᱟ ᱫᱚ ᱵᱟᱵᱚ ᱨᱚᱯᱚᱲᱟ, ᱦᱮᱸ ᱥᱮ᱾ ᱛᱟᱹᱦᱩ ᱵᱟᱠᱷᱟᱱ ᱩᱭᱦᱟᱹᱨ ᱦᱤᱡᱩᱜᱼᱟ ᱚᱱᱟ ᱞᱟᱹᱜᱤᱫ᱾ ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱨᱮ ᱪᱮᱫ ᱠᱚ ᱪᱤᱠᱟ ᱦᱩᱭᱩᱜ ᱠᱟᱱᱟ, ᱵᱟᱥ ᱥᱚᱨᱦᱟᱭ ᱥᱮᱴᱮᱨᱚᱜ ᱠᱟᱱᱟ ᱥᱮ, ᱟᱨ ᱵᱟᱨᱥᱤᱧ ᱜᱮ ᱢᱮᱱᱟᱜᱼᱟ, ᱛᱚ ᱚᱱᱟ ᱨᱮᱱᱟᱜ ᱜᱮ ᱛᱮᱭᱟᱨᱤ ᱦᱩᱭᱩᱜ ᱠᱟᱱᱟ᱾ ᱦᱩᱭᱱᱟ, ᱠᱟᱹᱴᱤᱡ ᱥᱟᱯᱷᱟ ᱵᱟᱲᱟᱭᱮᱫᱼᱟ ᱚᱲᱟᱜ ᱠᱚ, ᱥᱟᱯᱷᱟ ᱫᱚᱞᱮ ᱥᱟᱯᱷᱟ ᱠᱟᱜ ᱜᱮᱭᱟ, ᱮᱱᱛᱮ ᱨᱮᱦᱚᱸ ᱢᱚᱛᱞᱚᱵ, ᱟᱨ ᱱᱚᱰᱮ ᱪᱩᱱᱟᱹ ᱠᱚᱫᱚ ᱵᱟᱞᱮ ᱪᱩᱱᱟᱹ ᱞᱮᱫᱼᱟ ᱛᱟᱦᱮᱸ ᱥᱮ, ᱛᱟᱭᱚᱢ ᱜᱚᱴᱟ ᱯᱩᱴᱤ ᱵᱟᱞᱟ ᱠᱟᱱ ᱜᱮᱭᱟ, ᱛᱚ ᱚᱱᱟ ᱞᱟᱹᱜᱤᱫ ᱱᱚᱜᱼᱚᱭ ᱧᱮᱞ ᱫᱟᱲᱮᱭᱟᱜ ᱜᱚᱴᱟ ᱯᱩᱴᱤ ᱜᱮ ᱱᱚᱛᱮ ᱠᱚᱫᱚ, ᱦᱮᱸ ᱥᱮ᱾ ᱟᱨ ᱫᱟᱜ ᱛᱮᱜᱮ ᱞᱮ ᱟᱹᱨᱩᱵ ᱞᱟᱜᱼᱟ ᱛᱟᱦᱮᱸᱫ᱾ ᱟᱨ ᱱᱚᱰᱮ ᱢᱟ ᱵᱟᱞᱮ ᱵᱷᱟᱸᱰᱟᱱ ᱟᱠᱟᱱᱟ ᱥᱮ, ᱚᱱᱟ ᱞᱟᱹᱜᱤᱫ ᱱᱟᱜ ᱫᱤᱥᱚᱢ ᱨᱮᱜᱮ ᱵᱷᱟᱸᱰᱟᱱ ᱮᱱᱟ᱾ ᱚᱱᱟ ᱪᱤᱠᱟᱹ ᱱᱤᱛᱚᱜ ᱯᱟᱨᱟᱵᱽ ᱨᱮᱜᱮ ᱵᱚᱱ ᱤᱭᱟᱹ ᱩᱛᱟᱹᱨ ᱠᱟᱜᱼᱟ, ᱜᱚᱴᱟ ᱥᱟᱯᱷᱟ ᱩᱛᱟᱹᱨ ᱠᱟᱜᱼᱟ ᱵᱚᱱ ᱱᱟᱜ ᱵᱚᱱ, ᱚᱱᱟ ᱞᱟᱹᱜᱤᱫ ᱥᱟᱯᱷᱟ ᱧᱚᱜ ᱜᱮᱭᱟᱞᱮ ᱥᱮ᱾ ᱟᱨ ᱟᱹᱪᱩ ᱠᱚ ᱵᱟᱠᱚ ᱧᱟᱢᱚᱜ ᱠᱟᱱᱟ, ᱮᱱᱠᱷᱟᱱ ᱡᱟᱦᱟᱸ ᱛᱤᱱᱟᱹᱜ ᱫᱟᱲᱮ ᱤᱱᱟᱹᱜ ᱜᱮ ᱠᱚᱨᱟᱣ ᱦᱩᱭᱩᱜ ᱠᱟᱱᱟ ᱱᱚᱛᱮ᱾ ᱟᱨ ᱵᱷᱤᱛᱤᱨ ᱠᱚᱫᱚ ᱱᱟᱜ ᱥᱟᱯᱷᱟᱭ ᱠᱟᱱᱟ ᱱᱚᱛᱮ, ᱱᱚᱛᱮ ᱠᱚᱫᱚ ᱵᱟᱝ, ᱦᱟᱱᱟ ᱨᱩᱢ ᱤᱧ ᱥᱟᱯᱷᱟ ᱠᱟᱜᱼᱟ, ᱦᱟᱱᱛᱮ ᱱᱟᱜ ᱵᱷᱤᱛᱤᱨ᱾ ᱟᱨ ᱱᱚᱣᱟ ᱠᱚ ᱛᱟᱦᱮᱱ ᱢᱟ, ᱱᱚᱣᱟ ᱫᱚ ᱯᱩᱴᱤ ᱫᱚ ᱵᱟᱭ ᱜᱟᱱᱚᱜᱼᱟ ᱥᱮ, ᱯᱩᱨᱟᱹ ᱪᱷᱟᱲᱟᱣ ᱩᱛᱟᱹᱨᱟᱢ ᱛᱚᱵᱮ ᱮᱱᱟᱝ ᱜᱟᱱᱚᱜᱼᱟ᱾ ᱟᱨ ᱞᱟᱦᱟ ᱜᱮᱞᱮ ᱤᱭᱟᱹ, ᱢᱚᱛᱞᱚᱵ 3-4 ᱥᱮᱨᱢᱟ ᱵᱟᱝ ᱦᱩᱭ ᱟᱠᱟᱱᱟ, 2 ᱥᱮᱨᱢᱟ ᱜᱟᱱ ᱦᱩᱭ ᱟᱠᱟᱱᱟ ᱯᱩᱴᱤ ᱠᱟᱛᱮ ᱦᱚᱸ, ᱚᱱᱟ ᱞᱟᱹᱜᱤᱫ ᱜᱚᱴᱟ ᱫᱚ ᱵᱟᱞᱮ ᱠᱚᱨᱟᱣ ᱞᱮ᱾ ᱴᱷᱤᱠ ᱜᱮᱭᱟ᱾ ᱪᱮᱫ ᱞᱮᱠᱟ ᱠᱟᱞᱟᱨ ᱫᱟᱲᱮᱭᱟᱜ ᱠᱟᱱᱟ, ᱵᱷᱤᱛᱨᱤ ᱨᱮ ᱱᱚᱣᱟ ᱠᱚ ᱤᱭᱟᱹ ᱞᱟᱹᱜᱤᱫ, ᱵᱷᱤᱛᱨᱤ ᱨᱮ ᱠᱟᱞᱟᱨ ᱞᱮᱣᱟ ᱞᱟᱹᱜᱤᱫ᱾ ᱟᱹᱰᱤ ᱪᱮᱦᱨᱟ ᱛᱟᱨᱟᱥ ᱵᱟᱡᱟᱣ ᱠᱟᱱᱟ ᱟᱨ ᱦᱟᱞᱠᱟ ᱦᱟᱞᱠᱟ ᱨᱟᱵᱟᱝ ᱠᱟᱱᱟ᱾ ᱟᱨ ᱱᱚᱣᱟ ᱮᱴᱟᱜᱟᱜ ᱞᱩᱜᱽᱲᱤ ᱦᱚᱨᱚᱜ ᱠᱤᱧ ᱥᱮ, ᱱᱤᱛᱚᱜ ᱤᱧ ᱢᱤᱫᱴᱤᱡ ᱠᱟᱹᱢᱤ ᱞᱟᱹᱜᱤᱫ᱾ ᱱᱚᱛᱮ ᱧᱮᱞ ᱫᱟᱲᱮᱭᱟᱜ ᱠᱟᱱᱟ ᱯᱮ, ᱱᱚᱜᱼᱚᱭ ᱠᱟᱞᱟᱨ ᱞᱟᱜᱟᱜ ᱠᱟᱱᱟ ᱱᱚᱛᱮ ᱥᱮ, ᱱᱚᱜᱼᱚᱭ ᱪᱮᱛᱟᱱ ᱦᱩᱭ ᱟᱠᱟᱱᱟ, ᱚᱱᱟ ᱪᱮᱛᱟᱱ ᱯᱟᱥᱴᱟ ᱦᱩᱭ ᱟᱠᱟᱱᱟ᱾ ᱟᱨ ᱱᱚᱛᱮ ᱵᱟᱹᱠᱤ ᱢᱮᱱᱟᱜᱼᱟ, ᱵᱚᱰᱟᱨ ᱦᱩᱭ ᱟᱠᱟᱱᱟ ᱱᱚᱛᱮ᱾ ᱟᱨ ᱤᱧ ᱱᱚᱜᱼᱚᱭ ᱟᱹᱰᱤ ᱪᱮᱦᱨᱟ ᱪᱟᱸᱫᱚ ᱨᱟᱠᱟᱵ ᱟᱠᱟᱱᱟ ᱥᱮᱛᱟᱜ ᱥᱮᱛᱟᱜ ᱨᱮ᱾ ᱟᱨ ᱦᱟᱱᱮ ᱡᱷᱤᱸᱜᱟᱹ ᱱᱟᱹᱲᱤ ᱠᱚᱨᱮ ᱥᱩᱛᱟᱹᱢ ᱢᱮᱱᱟᱜ ᱜᱮᱭᱟ ᱥᱮ᱾ ᱟᱨ ᱱᱚᱜᱼᱚ ᱱᱚᱛᱮ ᱨᱮ ᱧᱮᱞ ᱫᱟᱲᱮᱭᱟᱜ ᱠᱟᱱᱟ ᱯᱮ, ᱵᱟᱭ ᱧᱮᱞᱚᱜ ᱠᱟᱱᱟ ᱯᱟᱞᱮ᱾ ᱠᱟᱞᱟᱨ ᱞᱮᱣᱦᱟ ᱟᱠᱟᱱᱟ, ᱚᱱᱟ ᱞᱟᱹᱜᱤᱫ ᱜᱮ ᱰᱨᱮᱥ ᱤᱧ ᱪᱮᱧᱡᱽ ᱟᱠᱟᱫᱼᱟ ᱥᱮ, ᱫᱟᱜᱤᱜᱼᱟ ᱥᱮ ᱚᱱᱟ ᱫᱚ, ᱚᱱᱟ ᱞᱟᱹᱜᱤᱫ᱾ ᱟᱨ ᱱᱚᱛᱮ ᱧᱮᱞ ᱫᱟᱲᱮᱭᱟᱜ ᱠᱟᱱᱟ ᱯᱮ, ᱟᱫᱷᱟ ᱦᱩᱭ ᱟᱠᱟᱱᱟ, ᱪᱮᱛᱟᱱ ᱦᱤᱥᱟᱹ ᱦᱩᱭ ᱟᱠᱟᱱᱟ, ᱦᱟᱱᱟ ᱦᱩᱭ ᱟᱠᱟᱱᱟ, ᱚᱱᱟ ᱵᱚᱰᱟᱨ ᱠᱚ ᱦᱩᱭ ᱟᱠᱟᱱᱟ ᱥᱮ᱾ ᱟᱨ ᱱᱚᱣᱟ ᱚᱨᱮᱧᱡᱽ ᱠᱟᱞᱟᱨ ᱦᱩᱭ ᱟᱠᱟᱱᱟ, ᱟᱨ ᱱᱚᱣᱟ ᱞᱟᱛᱟᱨᱟᱜ ᱵᱚᱰᱟᱨ ᱦᱩᱭᱮᱱᱟ, ᱟᱨ ᱱᱚᱰᱮ ᱵᱟᱹᱠᱤ ᱢᱮᱱᱟᱜᱼᱟ᱾ ᱟᱨ ᱪᱚᱞᱚ, ᱱᱚᱣᱟ ᱞᱟᱹᱜᱤᱫ ᱜᱮ ᱪᱷᱩᱴᱟᱹᱣ ᱦᱩᱭᱩᱜᱼᱟ᱾ ᱱᱚᱛᱮ ᱠᱟᱞᱟᱨ ᱤᱧ ᱞᱮᱣᱦᱟᱭ ᱞᱟᱹᱜᱤᱫ, ᱱᱚᱛᱮ ᱨᱮ ᱧᱮᱞ ᱫᱟᱲᱮᱭᱟᱜ ᱠᱟᱱᱟ ᱯᱮ, ᱱᱚᱣᱟ ᱠᱟᱞᱟᱨ ᱠᱚᱛᱮ ᱵᱮᱱᱟᱣ ᱦᱩᱭᱩᱜᱼᱟ᱾ ᱪᱚᱞᱚ, ᱟᱨ ᱱᱚᱛᱮ ᱫᱚ ᱞᱟᱭᱴᱤᱝ ᱰᱟᱨᱠ ᱠᱟᱞᱟᱨ ᱫᱚ ᱵᱟᱭ ᱧᱮᱞᱚᱜ ᱠᱟᱱᱟ, ᱞᱟᱭᱤᱴ ᱠᱟᱞᱟᱨ ᱜᱮ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱯᱮ᱾ ᱛᱚ ᱱᱚᱛᱮ ᱫᱚ ᱢᱤᱫᱴᱤᱡ ᱵᱟᱹᱵᱩ ᱦᱚᱲ ᱤᱭᱟᱹᱭᱮᱫᱼᱟ ᱟᱨ ᱤᱧ ᱫᱚ ᱵᱷᱤᱛᱤᱨ ᱥᱮᱫ ᱤᱧ ᱠᱚᱨᱟᱣᱟ᱾ ᱟᱨ ᱱᱚᱛᱮ ᱠᱚᱫᱚ ᱯᱤᱪᱷᱞᱟᱹ ᱥᱟᱞ ᱨᱮ ᱠᱚᱨᱟᱣ ᱠᱟᱜ ᱞᱮ ᱥᱮ᱾ ᱟᱨ ᱤᱥᱤᱱ ᱵᱟᱥᱟᱝ ᱠᱚᱫᱚ ᱯᱩᱨᱟᱹ ᱠᱚᱢᱯᱞᱤᱴ ᱮᱱᱟ᱾ ᱟᱭᱳ ᱦᱚᱸ ᱱᱚᱛᱮ ᱨᱮ ᱵᱚᱨᱟ ᱠᱚᱭ ᱥᱟᱯᱷᱟ ᱵᱟᱲᱟᱭᱮᱫ ᱱᱚᱛᱮ ᱨᱮ᱾ ᱜᱮᱴᱟᱯ ᱯᱩᱨᱟᱹ ᱪᱮᱧᱡᱽ ᱮᱱᱟ᱾ ᱪᱚᱞᱚ ᱱᱤᱛᱚᱜ ᱠᱟᱹᱢᱤ ᱨᱮ᱾ ᱱᱤᱛᱚᱜ ᱫᱚ ᱱᱚᱰᱮᱧ ᱥᱟᱯᱷᱟᱭᱮᱫᱼᱟ ᱥᱮ, ᱱᱚᱰᱮ ᱱᱚᱣᱟ ᱜᱮ ᱯᱚᱛᱟᱭ, ᱱᱚᱜᱼᱚᱭ ᱥᱟᱯᱷᱟ ᱥᱟᱯᱷᱟ ᱛᱩᱞᱩᱡ ᱱᱚᱰᱮ ᱪᱮᱫ ᱤᱧ ᱧᱟᱢ ᱟᱠᱟᱫᱼᱟ, ᱱᱚᱜᱼᱚᱭ ᱛᱟᱨᱮ ᱜᱷᱟᱹᱲᱤ᱾ ᱜᱞᱮᱥ ᱠᱳᱢᱯᱟᱱᱤ ᱨᱮᱱᱟᱜ ᱜᱷᱟᱹᱲᱤ, ᱤᱧ ᱚᱱᱟ ᱠᱳᱢᱯᱟᱱᱤ ᱨᱮ ᱠᱟᱹᱢᱤ ᱠᱟᱹᱱᱟᱹᱧ᱾ ᱛᱟᱦᱮᱸ ᱯᱩᱨᱟᱹ ᱵᱮᱥ ᱜᱮ ᱪᱟᱞᱟᱜ ᱠᱟᱱ ᱜᱮᱭᱟ, ᱧᱮᱞᱚᱜ ᱪᱟᱞᱟᱜ ᱠᱟᱱᱟ, ᱵᱟᱭ ᱧᱮᱞᱚᱜ ᱠᱟᱱᱟ᱾ ᱪᱟᱞᱟᱜ ᱠᱟᱱ ᱜᱮᱭᱟ ᱵᱮᱥ ᱜᱮ ᱜᱷᱟᱹᱲᱤ ᱫᱚ᱾ ᱱᱚᱣᱟ ᱫᱚ ᱦᱩᱭᱩᱜᱼᱟ᱾ ᱟᱨ ᱜᱚᱴᱟ ᱫᱚ ᱵᱟᱭ ᱯᱚᱛᱟᱣ ᱦᱩᱭᱩᱜ ᱠᱟᱱᱟ ᱥᱮ᱾ ᱟᱨ ᱢᱟ ᱦᱚᱸ ᱵᱟᱦᱨᱮ ᱠᱚ ᱤᱭᱟᱹ ᱞᱮᱫ ᱞᱮ ᱛᱟᱦᱮᱸ ᱫᱚ᱾ ᱟᱨ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱱᱚᱛᱮ ᱯᱚᱛᱟᱣ ᱦᱩᱭ ᱠᱮᱜ ᱟᱹᱧ ᱵᱷᱟᱹᱭ᱾ ᱟᱨ ᱛᱤ ᱠᱚ ᱛᱚ ᱡᱚᱞᱟ ᱩᱛᱟᱹᱨ ᱮᱱᱟ, ᱟᱹᱰᱤ ᱥᱚᱠᱛᱚ ᱡᱚᱞᱟ ᱩᱛᱟᱹᱨᱚᱜ ᱠᱟᱱᱟ ᱛᱤᱧ᱾ ᱟᱨ ᱯᱚᱨᱮ ᱛᱮ ᱚᱱᱟ ᱠᱚᱫᱚ ᱥᱟᱯᱷᱟ ᱦᱩᱭᱩᱜᱼᱟ, ᱯᱩᱨᱟᱹ ᱚᱡᱽᱨᱟ ᱠᱟᱛᱷᱟ ᱫᱚᱦᱚ ᱠᱟᱜ ᱟᱹᱧ᱾ ᱟᱨ ᱱᱤᱛᱚᱜ ᱫᱤᱱ ᱫᱚ ᱱᱟᱥᱛᱟ ᱞᱮᱱᱟᱹᱧ, ᱟᱹᱨᱩᱵ ᱯᱷᱟᱨᱪᱟ ᱠᱟᱛᱮ ᱱᱟᱥᱛᱟ ᱞᱮᱱᱟᱹᱧ᱾ ᱟᱨ ᱱᱟᱥᱛᱟ ᱯᱚᱨᱮ ᱥᱟᱯᱷᱟᱭᱤᱧ᱾ ᱱᱟᱥᱛᱟ ᱟᱨ ᱴᱟᱭᱤᱢ ᱦᱩᱭᱩᱜ ᱠᱟᱱ ᱛᱚ, ᱧᱮᱞ ᱫᱟᱲᱮᱭᱟᱜ ᱠᱟᱱᱟ ᱯᱮ, 12:30᱾ ᱟᱨ ᱱᱚᱜᱼᱚᱭ ᱛᱟᱹᱨᱤ ᱟᱹᱞᱩ ᱟᱨ ᱠᱟᱨᱮᱞᱟ ᱩᱛᱩ ᱟᱨ ᱢᱤᱫᱴᱤᱡ ᱨᱩᱴᱤ ᱟᱨ ᱛᱷᱚᱲᱟ ᱠᱟᱹᱴᱤᱡ ᱫᱷᱟᱨᱟ ᱯᱟᱯᱚᱲ᱾ ᱟᱨ ᱱᱤᱛᱚᱜ ᱱᱟᱥᱛᱟᱜ ᱠᱟᱹᱱᱟᱹᱧ, ᱦᱮᱸ ᱥᱮ᱾ ᱥᱮᱛᱟᱜᱟᱜ ᱱᱟᱥᱛᱟ, ᱱᱤᱛᱚᱜ ᱥᱩᱵᱟᱹ ᱫᱟᱠᱟ ᱱᱟᱜ ᱤᱧ ᱡᱚᱢᱟ ᱩᱢ ᱠᱟᱛᱮ᱾ ᱟᱨ ᱚᱱᱟ ᱨᱩᱢᱤᱧ ᱤᱭᱟᱹ ᱠᱮᱜᱼᱟ, ᱯᱚᱛᱟᱣ ᱟᱬᱜᱚ ᱠᱮᱜᱼᱟᱹᱧ ᱥᱮ᱾ ᱛᱚ ᱧᱮᱞ ᱟᱵᱚ ᱯᱚᱛᱟᱣ ᱠᱟᱛᱮ ᱪᱮᱫ ᱞᱮᱠᱟ ᱧᱮᱞᱚᱜ ᱠᱟᱱᱟ ᱥᱮ ᱱᱚᱣᱟ ᱨᱩᱢ ᱵᱷᱤᱛᱨᱤ᱾ ᱱᱚᱜᱼᱚ ᱱᱚᱰᱮ ᱯᱷᱤᱱᱤᱥᱤᱝ ᱮᱢ ᱨᱮ ᱟᱹᱰᱤ ᱡᱳᱨ ᱥᱚᱢᱚᱭ ᱞᱟᱜᱟᱣ ᱮᱱᱟ ᱱᱤᱭᱟᱹ ᱠᱚᱨᱮ᱾ ᱱᱤᱛᱚᱜ ᱵᱟᱥ ᱥᱟᱯᱷᱟ ᱢᱮᱱᱟᱜ ᱛᱮ᱾ ᱟᱨ ᱱᱚᱛᱮ ᱠᱚ ᱱᱚᱜᱼᱚᱭ ᱥᱟᱢᱟᱱ ᱚᱸᱰᱮᱱᱟᱜ, ᱚᱱᱟ ᱨᱩᱢ ᱨᱮᱱᱟᱜ ᱜᱮ ᱥᱟᱢᱟᱱ ᱛᱤᱱᱟᱹᱜ ᱴᱟᱧ ᱚᱰᱚᱠ ᱡᱟᱣᱨᱟ ᱟᱠᱟᱫᱼᱟ᱾ ᱚᱱᱟ ᱨᱩᱢ ᱨᱮᱱᱟᱜ ᱥᱟᱢᱟᱱ ᱱᱚᱣᱟ ᱠᱚᱫᱚ ᱡᱚᱛᱚ ᱯᱟᱞᱚᱝ ᱨᱤᱧ ᱤᱭᱟᱹ ᱴᱷᱤᱠ ᱟᱠᱟᱫᱼᱟ ᱥᱮ᱾ ᱟᱨ ᱱᱤᱛᱚᱜ 12:45 ᱦᱩᱭᱮᱱ ᱜᱮ ᱵᱷᱟᱹᱭ, ᱱᱤᱛᱚᱜ ᱡᱚᱞᱫᱤ ᱫᱚᱧ ᱥᱟᱯᱷᱟ ᱞᱮᱜᱮ᱾ ᱱᱚᱜᱼᱚᱭ ᱤᱧᱟᱹᱜ ᱛᱤᱱᱟᱹᱜ ᱥᱟᱢᱟᱱ᱾ ᱟᱨ ᱱᱚᱣᱟ ᱨᱩᱢ ᱫᱚ ᱥᱟᱯᱷᱟ ᱜᱮᱭᱟ ᱥᱮ, ᱵᱷᱟᱸᱰᱟᱱ ᱡᱚᱠᱷᱚᱡ ᱜᱮᱞᱮ ᱥᱟᱯᱷᱟ ᱟᱠᱟᱫᱼᱟ ᱱᱚᱣᱟ ᱠᱚᱫᱚ᱾ ᱟᱨ ᱚᱱᱟ ᱞᱮ ᱥᱟᱯᱷᱟ ᱞᱟᱜ ᱜᱮᱭᱟ, ᱛᱚ ᱡᱚᱛᱚ ᱯᱩᱴᱤᱭᱟᱜ ᱠᱟᱱᱟ ᱥᱮ, ᱮᱱᱠᱷᱟᱱ ᱫᱚ ᱪᱮᱛᱟᱱ ᱪᱮᱛᱟᱱ ᱜᱮ ᱫᱟᱜ ᱛᱮᱜᱮ ᱞᱮ ᱟᱹᱨᱩᱵ ᱟᱠᱟᱫᱼᱟ ᱥᱮ᱾ ᱮᱱᱠᱷᱟᱱ ᱩᱭᱦᱟᱹᱨᱮᱫᱼᱟ ᱞᱮ ᱚᱱᱟ ᱨᱩᱢ ᱫᱚ ᱵᱟᱝ, ᱱᱤᱭᱟᱹ ᱫᱚ ᱪᱩᱱᱟᱹ ᱧᱚᱜᱟᱵᱚᱱ ᱠᱟᱹᱴᱤᱡ ᱦᱮᱸ ᱥᱮ, ᱚᱱᱟ ᱞᱟᱹᱜᱤᱫ᱾ ᱟᱨ ᱱᱚᱣᱟ ᱨᱩᱢ ᱦᱚᱸ ᱢᱟᱲᱟᱝ ᱤᱭᱟᱹ ᱟᱠᱟᱱᱟ, ᱱᱚᱛᱮ ᱠᱚᱫᱚ ᱵᱟᱞᱮ ᱤᱭᱟᱹᱭᱟ᱾ ᱱᱚᱣᱟ ᱢᱟ ᱵᱟᱵᱟᱣᱟᱜ ᱨᱩᱢ ᱛᱟᱦᱮᱸ ᱠᱟᱱᱟ ᱯᱮ ᱱᱚᱸᱰᱮ᱾ ᱟᱨ ᱱᱚᱸᱰᱮ ᱵᱟᱵᱟᱣᱟᱜ ᱯᱷᱳᱴᱳ ᱞᱮ ᱮᱢ ᱟᱠᱟᱫᱼᱟ ᱱᱚᱣᱟ ᱴᱷᱮᱱ ᱱᱚᱜᱼᱚᱭ ᱛᱟᱹᱨᱤᱡ᱾ ᱟᱪᱪᱷᱟ, ᱢᱟᱲᱟᱝ ᱛᱮ ᱟᱨ ᱢᱤᱫᱴᱤᱡ ᱠᱟᱹᱢᱤ ᱦᱩᱭᱩᱜᱼᱟ᱾ ᱱᱚᱸᱰᱮ ᱱᱚᱜᱼᱚᱭ ᱛᱟᱹᱨᱤᱡ ᱢᱟᱹᱰᱤ ᱫᱟᱜ ᱤᱧ ᱟᱭᱳ ᱫᱚᱦᱚ ᱦᱚᱴᱚ ᱠᱟᱜᱼᱟ, ᱱᱚᱣᱟ ᱤᱫᱤ ᱦᱩᱭᱩᱜᱼᱟ᱾ ᱟᱨ ᱩᱥᱠᱮ ᱵᱟᱫ ᱯᱚᱨᱮ ᱛᱮ ᱯᱚᱪᱷᱟ᱾ ᱟᱨ ᱵᱟᱨᱭᱟ ᱜᱤᱫᱽᱨᱟᱹ ᱠᱷᱟᱣᱟ ᱦᱩᱭᱩᱜᱼᱟ᱾ ᱤᱧ ᱟᱭᱳ ᱦᱚᱸ ᱤᱭᱟᱹ ᱱᱤᱛᱚᱜ ᱩᱱᱤ ᱪᱟᱞᱟᱣᱮᱱᱟ ᱢᱤᱫ ᱥᱮᱫ᱾ ᱥᱤᱛᱩᱝ ᱟᱹᱰᱤ ᱵᱮᱥ ᱥᱤᱛᱩᱝ ᱟᱠᱟᱫᱼᱟᱭ᱾ ᱥᱤᱢ ᱦᱩᱭᱩᱜᱼᱟ ᱵᱟᱹᱭ᱾ ᱟᱨ ᱛᱮᱦᱮᱧ ᱜᱤᱫᱽᱨᱟᱹ ᱛᱟᱞᱮ ᱵᱟᱭ ᱦᱮᱡ ᱞᱮᱱᱟ᱾ ᱞᱟᱛᱟᱨ ᱵᱟᱝ ᱯᱚᱛᱟᱣ ᱟᱠᱟᱱᱟ᱾ ᱱᱚᱰᱮ ᱵᱟᱹᱠᱤ ᱢᱮᱱᱟᱜᱼᱟ, ᱪᱮᱛᱟᱱ ᱠᱚᱫᱚ ᱦᱩᱭ ᱟᱠᱟᱱ ᱜᱮᱭᱟ, ᱮᱱᱟᱱ ᱨᱮ ᱞᱟᱹᱭ ᱠᱮᱫ ᱥᱮ᱾ ᱦᱮᱡ ᱠᱚᱜ ᱠᱷᱟᱱ ᱛᱮᱦᱮᱧ ᱦᱚᱸ ᱠᱚᱢᱯᱞᱤᱴ ᱠᱚᱜᱼᱟ, ᱵᱟᱝ ᱦᱮᱡ ᱞᱮᱱᱟ ᱚᱱᱟ ᱞᱟᱹᱜᱤᱫ᱾ ᱪᱚᱞᱚ ᱱᱚᱣᱟᱧ ᱤᱫᱤ ᱞᱮᱜᱮ᱾